ᱫᱚ ᱚᱠᱚᱭ ᱠᱟᱱᱟᱭ? ᱮ ᱪᱟᱢᱴᱩ, ᱱᱩᱠᱩ ᱫᱚ ᱥᱟᱹᱨᱤ ᱥᱟᱹᱨᱤ ᱤᱧ ᱫᱟᱫᱟ ᱛᱟᱠᱚ᱾ ᱟᱞᱮ ᱫᱚ ᱪᱤᱞᱤ ᱞᱮᱠᱟᱢ ᱧᱮᱞ ᱠᱟᱜ ᱞᱮᱭᱟ? ᱟᱢ ᱡᱩᱫᱤ ᱫᱟᱫᱟ ᱠᱟᱱᱟᱢ, ᱟᱞᱮ ᱫᱚ ᱪᱤᱞᱤᱭᱟ? ᱭᱟ, ᱟᱢ ᱡᱩᱫᱤ ᱫᱟᱫᱟ, ᱟᱞᱮ ᱫᱚ ᱪᱤᱞᱤᱭᱟ? ᱚᱠᱟ ᱨᱮᱭᱟᱜ ᱫᱤᱱ ᱜᱮ ᱪᱤᱠᱟᱹᱜ ᱠᱟᱱᱟ? ᱭᱟ, ᱫᱤᱱ ᱜᱮ ᱢᱤᱫ ᱜᱮ ᱫᱷᱩᱯ ᱫᱷᱟᱯ, ᱫᱷᱩᱯ ᱫᱷᱟᱯ, ᱫᱷᱩᱯ ᱫᱷᱟᱯ᱾ ᱭᱟ, ᱫᱤᱱ ᱦᱤᱞᱳᱜ ᱜᱮᱧ ᱦᱩᱲᱩᱝ ᱨᱮᱦᱚᱸ ᱱᱚᱣᱟ ᱜᱟᱱ ᱜᱮ ᱵᱟᱝ ᱜᱟᱱᱚᱜ ᱠᱟᱱᱟ, ᱦᱮᱸ? ᱥᱮ ᱥᱟᱨᱜᱟ ᱠᱚᱠᱚ ᱤᱭᱟᱹᱭᱮᱫᱼᱟ? ᱦᱮᱸ? ᱥᱮ ᱥᱟᱨᱜᱟ ᱠᱚ ᱵᱟᱝᱠᱚ ᱥᱩᱴᱚᱜ ᱠᱟᱱᱟ ᱥᱮ ᱪᱮᱫ? Oh no! ᱛᱚ ᱱᱚᱣᱟ ᱫᱚᱠᱟᱱ ᱥᱮᱫ ᱤᱧ ᱪᱟᱞᱟᱜ ᱠᱟᱱ ᱛᱟᱦᱮᱸ, ᱠᱟᱠᱟ᱾ ᱫᱚᱠᱟᱱ ᱯᱷᱚᱠᱟᱱ ᱪᱟᱞᱟᱜ ᱵᱟᱝ ᱦᱩᱭᱩᱜᱼᱟ, ᱟᱢ ᱨᱩᱣᱟᱹᱲ ᱢᱮ᱾ ᱨᱩᱣᱟᱹᱲ ᱢᱮ᱾ ᱜᱟᱯᱟ ᱢᱮᱭᱟᱝ ᱞᱮ ᱡᱟᱶᱟᱭ ᱢᱮ ᱞᱟᱹᱜᱤᱫ ᱠᱷᱟᱹᱞᱤ ᱫᱟᱬᱟᱱ ᱜᱮ ᱱᱮᱛᱟᱨ ᱠᱷᱚᱱ ᱫᱚ ᱵᱟᱝ᱾ ᱞᱟᱭᱤᱱ ᱢᱮᱱᱤᱧ ᱯᱷᱳᱱ ᱟᱠᱚᱣᱟ, ᱵᱟᱝ ᱜᱟᱱᱚᱜᱼᱟ᱾ ᱢᱮᱛᱟ ᱠᱚᱣᱟᱧ ᱱᱚᱝᱠᱟ ᱯᱮ ᱛᱚᱞ ᱴᱟᱭᱤᱴᱟ ᱡᱮᱢᱛᱤ ᱟᱨ ᱛᱤᱥ ᱦᱚᱸ ᱟᱞᱚ ᱤᱬᱤᱡᱚᱜ ᱛᱟᱞᱮ ᱢᱟ ᱞᱟᱭᱤᱴ ᱜᱮ᱾ ᱫᱤᱱ ᱜᱮ ᱜᱟᱢ ᱫᱷᱟᱯ ᱫᱷᱩᱯ ᱫᱷᱟᱯ ᱫᱷᱩᱯ ᱮᱫᱽᱨᱚ ᱜᱮᱢ ᱵᱩᱡᱷᱟᱹᱣ ᱪᱟᱵᱟᱭᱟ᱾ ᱮᱱᱟ ᱢᱟᱥᱮ, ᱱᱩᱭ ᱤᱧ ᱠᱟᱠᱟ ᱦᱚᱸ ᱚᱱᱟ ᱪᱷᱟᱴᱠᱟ ᱠᱷᱚᱱ ᱜᱮ ᱵᱟᱭ ᱚᱪᱚᱜᱚᱜ ᱠᱟᱱᱟ᱾ ᱨᱟᱹᱜᱤ ᱜᱤᱧ ᱵᱩᱡᱷᱟᱹᱣ ᱠᱮᱜᱼᱟ᱾ ᱦᱮᱞᱳ, ᱦᱮᱞᱳ, ᱪᱮᱫ ᱤᱧ ᱞᱟᱹᱭᱟ ᱢᱟᱥᱮ? ᱦᱳᱭ, ᱛᱮᱦᱮᱧ ᱫᱚ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱪᱟᱞᱟᱜ ᱠᱟᱱ ᱛᱟᱦᱮᱸ ᱫᱚᱧ, ᱤᱧ ᱠᱟᱠᱟᱭ ᱢᱟᱱᱟ ᱠᱤᱫᱤᱧᱟ ᱯᱟᱨᱟ, ᱚᱸᱰᱮ ᱪᱷᱟᱴᱠᱟ ᱨᱮ ᱛᱤᱸᱜᱩ ᱟᱠᱟᱱᱟᱭ᱾ ᱦᱳᱭ, ᱚᱱᱟᱜᱮ᱾ ᱛᱮᱦᱮᱧ ᱫᱚ ᱵᱟᱹᱧ ᱪᱟᱞᱟᱣ ᱫᱟᱲᱮᱭᱟᱜᱼᱟ, ᱟᱨ ᱢᱤᱫ ᱫᱤᱱ ᱦᱟᱸᱜ ᱞᱟᱝ ᱧᱟᱯᱟᱢᱚᱜᱼᱟ᱾ ᱟᱞᱚᱢ ᱟᱹᱲᱤᱥᱚᱜᱼᱟ ᱦᱳ᱾ ᱦᱳᱭ, ᱵᱟᱠᱚ ᱟᱹᱲᱤᱥᱚᱜᱼᱟ᱾ ᱫᱚᱦᱚᱭᱮᱫᱟᱹᱧ᱾ ᱪᱟᱞᱟᱜ ᱠᱟᱱᱟ ᱟᱫᱚ᱾ ᱮᱱᱟ ᱚᱠᱟᱛᱮ ᱵᱟ? ᱠᱚᱲᱟᱭ ᱪᱟᱞᱟᱜ ᱯᱟᱨᱟᱭ, ᱟᱛᱨᱟᱧ ᱤᱫᱤ ᱦᱚᱴᱚ ᱠᱟᱭ ᱠᱟᱱᱟ᱾ ᱢᱟᱥᱮ, ᱱᱤᱛᱚᱜ ᱵᱮᱲᱟ ᱠᱚᱭ ᱦᱟᱹᱥᱩᱨᱚᱜ ᱠᱟᱱ ᱱᱚᱜᱼᱚᱭ᱾ ᱱᱤᱛ ᱮᱢ ᱤᱫᱤ ᱦᱚᱴᱚ ᱠᱟᱭᱟ? ᱦᱚᱨ ᱨᱩᱣᱟᱹᱲᱤᱧ ᱠᱚᱫᱚ ᱞᱟᱹᱭᱟ, ᱪᱟᱞᱟᱜ ᱟᱭ ᱯᱟᱨᱟ ᱞᱟᱹᱭᱟ᱾ ᱪᱟᱞᱟᱜ ᱟᱹᱧ, ᱱᱤᱛ ᱜᱤᱧ ᱥᱮᱴᱮᱨᱚᱜᱼᱟ ᱱᱟᱦᱟᱜ, ᱚᱸᱰᱮ ᱟᱛᱨᱟ ᱤᱫᱤ ᱦᱚᱴᱚ ᱠᱟᱹᱧ ᱛᱮ ᱨᱩᱣᱟᱹᱲ ᱦᱤᱡᱩᱜᱼᱟ᱾ ᱟᱪᱪᱷᱟ᱾ ᱟᱨ ᱥᱟᱭᱠᱮᱞ ᱛᱮᱢ ᱤᱫᱤ ᱦᱚᱴᱚ ᱠᱟᱭᱟ ᱥᱮ? ᱵᱟᱝᱟ, ᱛᱟᱲᱟᱢ ᱛᱮᱜᱮ ᱞᱮ ᱪᱟᱞᱟᱜᱼᱟ, ᱚᱱᱟ ᱟᱛᱨᱟ ᱤᱫᱤ ᱦᱚᱴᱚ ᱠᱟᱹᱧᱟ᱾ ᱢᱟ ᱞᱚᱜᱚᱱ ᱛᱚᱵᱮ ᱫᱚ, ᱚᱱᱛᱮ ᱠᱷᱚᱱ ᱟᱛᱨᱟ ᱜᱚᱫ ᱠᱟᱭ ᱢᱮ ᱞᱚᱜᱚᱱ ᱞᱚᱜᱚᱱ᱾ ᱦᱳᱭ, ᱦᱳᱭ᱾ ᱱᱤᱛ ᱠᱷᱚᱱ ᱠᱚ ᱜᱮᱜᱮᱨ ᱠᱟᱱ ᱫᱚ᱾ ᱜᱮ᱾ ᱮᱭ, ᱮᱱᱟ, ᱱᱚᱰᱮ ᱠᱷᱚᱱ ᱫᱚᱢ ᱪᱟᱞᱟᱣ ᱫᱟᱲᱮᱭᱟᱜ ᱜᱮᱭᱟ, ᱤᱱᱟᱹᱜ ᱡᱷᱟᱹᱞ ᱜᱤᱧ ᱤᱫᱤ ᱦᱚᱴᱚ ᱠᱟᱢᱟ, ᱤᱧ ᱚᱨ ᱠᱟᱹᱴᱤᱡ ᱤᱫᱤ ᱦᱚᱴᱚ ᱠᱟᱹᱧ ᱠᱮᱭᱟ ᱦᱩᱱᱟᱹᱝ᱾ ᱮᱱᱟ ᱵᱟᱢ ᱵᱩᱡᱷᱟᱹᱣ ᱫᱟᱲᱮᱭᱟᱜ ᱠᱟᱱᱟ, ᱟᱢ ᱫᱚ ᱚᱱᱮ ᱚᱲᱟᱜ ᱢᱟ ᱧᱮᱞ ᱧᱟᱢᱚᱜ ᱠᱟᱱ ᱛᱟᱯᱮ ᱫᱚ᱾ ᱦᱳᱭ ᱛᱚᱵᱮ ᱴᱷᱤᱠ ᱜᱮᱭᱟ, ᱛᱚᱵᱮ ᱢᱟᱧ ᱪᱟᱞᱟᱜ ᱠᱟᱱᱟ, ᱟᱢ ᱫᱚ ᱨᱩᱣᱟᱹᱲ ᱢᱮ ᱞᱚᱜᱚᱱ ᱜᱮ, ᱚᱲᱟᱜ ᱜᱮ ᱨᱩᱣᱟᱹᱲ ᱢᱮ, ᱦᱳᱭ ᱥᱮ? ᱮᱱᱟ ᱦᱳᱭ, ᱚᱲᱟᱜ ᱜᱮ ᱴᱷᱤᱠ ᱜᱮᱭᱟ, ᱢᱟᱧ ᱪᱟᱞᱟᱣᱮᱱᱟ᱾ ᱫᱩ ᱪᱟᱞᱟᱜ ᱢᱮ, ᱟᱨᱦᱚᱸ ᱚᱸᱰᱮ ᱠᱷᱚᱱ ᱦᱤᱡᱩᱜ ᱛᱮ ᱱᱟᱜ ᱤᱧ ᱰᱮᱨᱤᱜᱼᱟ ᱱᱟᱜ᱾ ᱪᱟᱞᱟᱣ ᱞᱮᱱ ᱜᱤᱧ ᱛᱚᱵᱮ ᱦᱳᱭ᱾ ᱡᱟᱦᱟᱸ ᱡᱟᱦᱟᱸ ᱚᱠᱟᱛᱮ ᱛᱟᱨᱟᱢ ᱪᱟᱞᱟᱜ ᱠᱟᱱᱟ? ᱟᱢ ᱞᱟᱹᱭ ᱢᱮ ᱢᱟᱥᱮ, ᱱᱚᱣᱟ ᱠᱷᱟᱲᱟᱝ ᱞᱟᱴᱟ ᱫᱚ ᱚᱠᱟᱛᱮᱢ ᱟᱹᱜᱩ ᱟᱠᱟᱫᱤᱧᱟ? ᱠᱷᱟᱲᱟᱝ ᱞᱟᱴᱟ ᱚᱠᱟᱛᱤᱧ ᱟᱹᱜᱩ ᱟᱠᱟᱫ ᱢᱮ ᱵᱟᱢ ᱵᱟᱲᱟᱭ ᱫᱟᱲᱮᱭᱟᱜ ᱠᱟᱱᱟ᱾ ᱭᱟ, ᱠᱚᱲᱟ ᱠᱩᱲᱤ ᱫᱚ ᱞᱟᱴᱟ ᱞᱟᱴᱟ ᱨᱮᱜᱮ ᱠᱚ ᱧᱟᱯᱟᱢ ᱨᱚᱯᱚᱲᱟ᱾ ᱟᱢ ᱫᱚ ᱵᱟᱢ ᱵᱟᱰᱟᱭ ᱛᱮ ᱚᱱᱟ ᱠᱟᱛᱷᱟ ᱫᱚ? ᱦᱟᱸᱰᱮ ᱱᱟᱰᱮ ᱵᱚᱞᱚᱣᱟᱹᱧ ᱠᱟᱱᱟ᱾ ᱧᱮᱞ ᱢᱮᱥᱮ ᱚᱠᱟ ᱞᱮᱠᱟ ᱵᱚᱞᱚ ᱯᱮᱨᱮᱡ ᱟᱹᱫᱤᱧᱟ᱾ ᱮᱛᱮᱭᱟ ᱢᱟᱭᱟ, ᱱᱩᱭ ᱢᱟ ᱟᱹᱣᱨᱤ ᱠᱷᱚᱱ ᱜᱮ ᱵᱚᱞᱚᱣᱟᱭ ᱠᱟᱱ ᱫᱚᱭᱟ᱾ ᱮ ᱪᱷᱤᱛᱟᱹ, ᱪᱮᱫ ᱢᱟᱥᱮ ᱦᱳᱭ, ᱵᱚᱞᱚᱱᱟᱜ ᱫᱚ ᱵᱚᱞᱚᱱ ᱜᱮᱭᱟ, ᱟᱫᱚ ᱵᱟᱢ ᱵᱚᱞᱚᱱᱟ ᱵᱟ? ᱵᱚᱞᱚᱱᱟᱜ ᱫᱚ ᱵᱚᱞᱚᱱ ᱜᱮᱭᱟ, ᱤᱧ ᱫᱚ ᱨᱟᱹᱜᱤ ᱜᱤᱧ ᱵᱩᱡᱷᱟᱹᱣ ᱪᱟᱵᱟᱭᱟ᱾ ᱟᱨ ᱡᱟᱭᱜᱟ ᱵᱟᱝ ᱡᱩᱴᱟᱹᱣᱟᱜ ᱢᱮᱭᱟ ᱥᱮ ᱪᱮᱫ? ᱡᱟᱭᱜᱟ ᱡᱩᱴᱟᱹᱣ ᱫᱚ ᱡᱩᱴᱟᱹᱣ ᱟᱹᱫᱤᱧ ᱜᱮ ᱛᱟᱦᱮᱸᱫ, ᱟᱫᱚ ᱱᱚᱣᱟ ᱠᱷᱟᱲᱟᱝ ᱞᱟᱴᱟ ᱜᱮ ᱪᱚᱨᱚᱠᱤᱧ ᱧᱮᱞ ᱠᱮᱜᱼᱟ ᱥᱮ, ᱚᱱᱟ ᱠᱷᱟᱹᱛᱤᱨ ᱛᱮᱦᱮᱧ ᱫᱚ ᱠᱷᱟᱲᱟᱝ ᱞᱟᱴᱟ ᱥᱮᱱᱤᱧ ᱟᱹᱜᱩ ᱠᱮᱫ ᱢᱮᱭᱟ, ᱵᱟᱲᱟᱭ ᱠᱮᱜᱼᱟ᱾ ᱠᱷᱟᱲᱟᱝ ᱞᱟᱴᱟ, ᱪᱚᱞᱚ ᱦᱟᱱᱟ ᱚᱸᱰᱮ ᱞᱟᱝ ᱪᱟᱞᱟᱜᱼᱟ, ᱪᱚᱞᱚ᱾ ᱚᱸᱰᱮ ᱞᱟᱝ ᱪᱟᱞᱟᱜᱼᱟ᱾ ᱟᱫᱚ ᱱᱚᱝᱠᱟ ᱫᱚ ᱜᱚᱴᱟ ᱠᱷᱟᱲᱟᱝ ᱧᱮᱞᱚᱜᱼᱟ ᱥᱮ᱾ ᱭᱟ, ᱱᱚᱰᱮ ᱞᱟᱴᱟ, ᱠᱷᱟᱲᱟᱝ ᱞᱟᱴᱟ ᱟᱠᱟᱱ ᱠᱷᱟᱹᱛᱤᱨ ᱜᱮᱛᱚᱧ ᱟᱹᱜᱩ ᱟᱠᱟᱫ ᱢᱮ, ᱟᱨᱦᱚᱸ ᱟᱢ ᱦᱟᱱᱮ ᱯᱷᱟᱫᱟ ᱥᱮᱱ ᱜᱮᱢ ᱪᱟᱞᱟᱜ ᱮᱢ ᱞᱟᱹᱭᱮᱜᱼᱟ᱾ ᱢᱟ ᱛᱚᱵᱮ ᱞᱟᱹᱭ ᱢᱮ᱾ ᱞᱟᱹᱭᱟᱹᱧ ᱵᱟ᱾ ᱦᱳᱭ᱾ ᱪᱮᱫ ᱤᱧ ᱞᱟᱹᱭᱮᱜᱼᱟ ᱢᱟᱥᱮ ᱦᱳᱭ? ᱟᱫᱚᱢ ᱵᱟᱲᱟᱭ ᱜᱮᱭᱟ, ᱟᱢ ᱢᱟ ᱫᱤᱱ ᱜᱮ ᱧᱟᱯᱟᱢᱚᱜ ᱤᱧ ᱞᱟᱹᱭᱟᱢ ᱯᱤᱪᱷᱤ, ᱞᱟᱹᱭᱟᱢ ᱦᱟᱹᱱᱤ ᱤᱧ ᱫᱟᱫᱟ ᱚᱲᱟᱜ ᱨᱮ ᱢᱮᱱᱟᱭ ᱜᱮᱭᱟ, ᱵᱟᱹᱧ ᱥᱮᱱ ᱫᱟᱲᱮᱭᱟᱜᱼᱟ᱾ ᱛᱟᱯᱚᱨᱮ ᱢᱤᱫ ᱫᱤᱱ ᱫᱚᱢ ᱞᱟᱹᱭ ᱟᱹᱫᱤᱧᱟ, "ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾" ᱩᱱ ᱦᱤᱞᱳᱜ ᱪᱮᱫ ᱮᱢ ᱢᱮᱛᱟᱫᱤᱧᱟ? ᱦᱚᱨ ᱨᱮ ᱤᱧ ᱠᱟᱠᱟᱭ ᱧᱟᱢ ᱠᱤᱫᱤᱧ ᱛᱮ ᱚᱲᱟᱜ ᱮ ᱵᱷᱮᱡᱟ ᱨᱩᱣᱟᱹᱲ ᱠᱤᱫᱤᱧᱟ, ᱚᱱᱟ ᱠᱷᱟᱹᱛᱤᱨ ᱵᱟᱹᱧ ᱥᱮᱱ ᱫᱟᱲᱮᱭᱟᱜᱼᱟ᱾ ᱟᱢ ᱢᱟᱢ ᱵᱟᱲᱟᱭ ᱜᱮᱭᱟ ᱟᱞᱮ ᱛᱤᱱᱟᱹᱜ ᱞᱮ ᱥᱟᱸᱜᱮᱭᱟ, ᱢᱤᱫ ᱴᱷᱮᱱ ᱜᱮ ᱢᱮᱱᱟᱜ ᱞᱮᱭᱟ ᱡᱚᱛᱚ ᱦᱚᱲ, ᱤᱧ ᱠᱟᱠᱟ ᱛᱟᱠᱚ ᱦᱚᱸ ᱟᱨ ᱟᱞᱮ ᱦᱚᱸ ᱢᱮᱱᱟᱜ ᱞᱮᱭᱟ᱾ ᱟᱫᱚ ᱤᱧ ᱫᱟᱫᱟ ᱛᱟᱠᱚ ᱦᱚᱸ ᱠᱚ ᱰᱷᱮᱨ ᱜᱮ ᱫᱚ, ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱦᱳᱭ, ᱚᱱᱟ ᱢᱟᱧ ᱵᱟᱰᱟᱭ ᱫᱟᱲᱮᱭᱟᱜ ᱠᱟᱱ ᱜᱮᱭᱟ᱾ ᱟᱫᱚ ᱩᱱ ᱦᱤᱞᱳᱜ ᱢᱟ ᱵᱟᱞᱟᱝ ᱧᱮᱯᱮᱞ ᱨᱚᱯᱚᱲ ᱫᱟᱲᱮᱭᱟᱜᱼᱟ, ᱟᱨ ᱫᱤᱱ ᱜᱮᱢ ᱮᱲᱮ ᱵᱟᱲᱟᱭᱤᱧᱟ, ᱟᱨ ᱛᱮᱦᱮᱧ ᱮᱢ ᱦᱮᱡ ᱟᱠᱟᱱᱟ᱾ ᱛᱮᱦᱮᱧ ᱫᱚ ᱟᱫᱚᱧ ᱞᱟᱹᱭᱮᱫ ᱛᱟᱦᱮᱱ ᱩᱛᱠᱟᱹᱢ, ᱵᱟᱰᱟᱭ ᱫᱟᱲᱮᱭᱟᱜ ᱠᱟᱱ ᱜᱮᱭᱟ ᱯᱟᱞᱮ ᱪᱮᱫ ᱞᱟᱹᱭ ᱥᱟᱱᱟᱧ ᱠᱟᱱᱟ᱾ ᱵᱟᱢ ᱵᱟᱰᱟᱭ ᱫᱟᱲᱮᱭᱟᱜ ᱠᱟᱱᱛᱮ? ᱵᱟᱰᱟᱭ ᱫᱚᱧ ᱵᱟᱰᱟᱭ ᱫᱟᱲᱮᱭᱟᱜ ᱠᱟᱱ ᱜᱮᱭᱟ, ᱟᱫᱚ ᱪᱮᱫ ᱤᱧ ᱞᱟᱹᱭᱟ ᱢᱟᱥᱮ ᱦᱳᱭ, ᱤᱧ ᱫᱚ ᱱᱚᱰᱮ ᱫᱚ ᱵᱮᱥ ᱵᱟᱹᱧ ᱵᱩᱡᱷᱟᱹᱣᱮᱫᱼᱟ᱾ ᱪᱚᱞᱚ ᱥᱮ ᱚᱱᱛᱮ ᱧᱚᱜ ᱞᱟᱝ ᱪᱟᱞᱟᱜᱼᱟ᱾ ᱚᱱᱛᱮ ᱧᱚᱜ ᱞᱟᱝ ᱪᱟᱞᱟᱜᱼᱟ ᱵᱟ? ᱦᱳᱭ᱾ ᱚᱦᱚ, ᱦᱳᱭ, ᱚᱱᱛᱮ ᱧᱚᱜ ᱞᱟᱝ ᱪᱟᱞᱟᱜᱼᱟ᱾ ᱟᱫᱚ ᱚᱱᱮ ᱚᱱᱟ ᱠᱟᱛᱷᱟ ᱜᱮ ᱠᱟᱹᱡ ᱮᱢ ᱞᱟᱹᱭ ᱧᱚᱜ ᱟᱹᱧ ᱠᱷᱟᱱ ᱫᱚ ᱜᱟᱱ ᱠᱚᱜᱼᱟ᱾ ᱪᱮᱫ ᱢᱟᱥᱮ? ᱟᱫᱚ ᱪᱮᱫ ᱤᱧ ᱞᱟᱹᱭᱟ, ᱦᱩᱸ ᱥᱮ ᱵᱟᱝᱟ? ᱪᱚᱞᱚ ᱞᱟᱝ ᱪᱟᱞᱟᱣ ᱞᱮᱱ ᱜᱮ, ᱟᱫᱚ ᱱᱟᱜ ᱤᱧ ᱞᱟᱹᱭᱟᱢᱟ᱾ ᱚ, ᱪᱟᱞᱟᱣ ᱞᱮᱱ ᱜᱮᱞᱟᱝ ᱞᱟᱹᱭᱟᱹᱧᱟ ᱵᱟ᱾ ᱟᱹᱰᱤ ᱫᱤᱱ ᱠᱷᱚᱱᱤᱧ ᱟᱥᱟ ᱟᱹᱜᱩ ᱟᱠᱟᱫᱼᱟ, ᱛᱮᱦᱮᱧ ᱫᱚ ᱚᱱᱟ ᱟᱥᱟ ᱢᱚᱱᱮ ᱯᱩᱨᱟᱹᱣ ᱠᱟᱹᱛᱤᱧ ᱢᱮ᱾ ᱟᱹᱰᱤ ᱫᱤᱱ ᱭᱟ ᱵᱟᱥᱟ ᱨᱮᱜᱮ ᱛᱟᱦᱮᱸᱭᱮᱱ ᱫᱚ, ᱚᱱᱟ ᱠᱚ ᱢᱟᱨᱮ ᱪᱟᱵᱟᱜᱼᱟ ᱵᱟᱝᱠᱷᱟᱱ ᱦᱟᱸᱜ᱾ ᱮ ᱪᱤᱛᱟᱹ, ᱪᱚᱞ ᱞᱟᱝ ᱛᱚᱵᱮ, ᱟᱢᱮᱢ ᱞᱟᱹᱭᱮᱫ ᱫᱚ ᱚᱱᱛᱮ ᱞᱟᱝ ᱪᱟᱞᱟᱜᱼᱟ ᱪᱚ᱾ ᱦᱳᱭ, ᱪᱚᱞ᱾ ᱵᱟᱲᱟᱭᱟᱢ ᱥᱮ, ᱤᱱᱟᱹ ᱦᱤᱞᱳᱜ ᱟᱯᱮ ᱛᱤᱨᱮ ᱛᱟᱨᱟ ᱮᱱᱮᱡ ᱠᱷᱚᱱ ᱯᱮ ᱨᱩᱣᱟᱹᱲ ᱮᱱᱟ, ᱟᱞᱮ ᱢᱟ ᱮᱴᱟᱜ ᱨᱮ ᱯᱮᱲᱟ ᱚᱲᱟᱜ ᱞᱮ ᱵᱚᱞᱚ ᱛᱚᱨᱟᱭᱮᱱᱟ ᱵᱟᱲᱟᱭᱟᱢ᱾ ᱤᱱᱟᱹ ᱯᱚᱨᱮ ᱪᱮᱫ ᱢᱟᱥᱮ, ᱩᱱᱤ ᱠᱩᱲᱤ ᱤᱫᱤ ᱞᱮᱫᱮ ᱛᱟᱦᱮᱸ ᱫᱚ, ᱩᱥᱩᱞ ᱧᱚᱜ ᱠᱩᱲᱤ, ᱩᱱᱤ ᱫᱚ ᱥᱩᱠᱞᱟᱞ ᱫᱟ ᱫᱚᱢᱮ ᱡᱳᱨᱮ ᱠᱩᱥᱤᱭᱟᱜ ᱢᱮᱭᱟ, ᱵᱟᱲᱟᱭ ᱠᱮᱜᱼᱟᱢ᱾ ᱟᱫᱚ ᱥᱩᱠᱞᱟᱞ ᱫᱟᱭ ᱯᱷᱳᱱᱟᱫ ᱛᱤᱧ ᱛᱟᱦᱮᱸ ᱫᱚ, ᱢᱤᱛᱟᱹᱧ ᱠᱟᱱᱟ ᱩᱱᱤ ᱠᱩᱲᱤ ᱨᱟᱭᱵᱟᱨᱟᱹᱧ ᱢᱮ ᱦᱤᱡᱩᱜ ᱯᱮ᱾ ᱚ, ᱚᱱᱠᱟ ᱠᱟᱛᱷᱟ ᱵᱟ᱾ ᱦᱳᱭ᱾ ᱵᱟᱲᱟᱭᱟᱢ ᱥᱮ, ᱟᱞᱮ ᱦᱚᱸ ᱚᱸᱰᱮ ᱛᱤᱱ ᱡᱚᱠᱷᱚᱱ ᱞᱮ ᱮᱱᱮᱡᱮᱫ ᱛᱟᱦᱮᱸᱫ ᱫᱚ, ᱩᱱ ᱡᱚᱠᱷᱟ ᱢᱤᱫᱴᱟᱝ ᱵᱩᱰᱷᱤ ᱦᱮᱡ ᱮᱱᱟᱭ, ᱛᱟᱨᱯᱚᱨᱮ ᱢᱤᱛᱟᱹᱧ ᱠᱟᱱᱟᱭ, "ᱮ ᱵᱟᱹᱵᱩ, ᱮᱱᱮᱡ ᱮᱢ ᱥᱟᱵ ᱤᱧᱟ ᱥᱮ ᱵᱟᱝᱟ?" ᱛᱟᱨᱯᱚᱨᱮ ᱞᱟᱹᱭᱟᱫᱮᱭᱟᱹᱧ ᱡᱮ ᱵᱟᱹᱧ ᱥᱟᱵ ᱢᱮᱭᱟ, ᱩᱱᱤ ᱨᱟᱜ ᱠᱮᱜᱼᱟᱭ᱾ ᱵᱩᱰᱷᱤ ᱨᱟᱜ ᱠᱮᱜᱼᱟ? ᱚ, ᱤᱧ ᱠᱷᱟᱹᱛᱤᱨ ᱠᱷᱩᱵ ᱡᱳᱨ ᱥᱟᱵᱚᱜ ᱥᱟᱱᱟ ᱞᱮᱫᱮᱭᱟ, ᱵᱟᱲᱟᱭ ᱠᱮᱜᱼᱟᱢ᱾ ᱟᱢ ᱢᱟᱢ ᱵᱟᱲᱟᱭ ᱜᱮᱭᱟ ᱛᱤᱱᱟᱹᱜ ᱡᱳᱨ ᱥᱟᱵ ᱥᱟᱱᱟ ᱠᱚᱣᱟ ᱮᱱᱮᱡ ᱵᱮᱝᱜᱚᱞ ᱠᱩᱲᱤ ᱢᱟ᱾ ᱚᱱᱟᱜᱮ ᱵᱟᱹᱧ ᱥᱟᱵ ᱞᱮᱫᱟ, ᱪᱮᱫᱟᱜ ᱨᱟᱜ ᱠᱮᱜᱼᱟᱭ, ᱵᱟᱲᱟᱭ ᱠᱮᱜᱼᱟᱢ᱾ ᱥᱟᱹᱨᱤ ᱜᱮ? ᱦᱳᱭ᱾ ᱛᱟᱨᱯᱚᱨᱮ ᱜᱚᱞᱚᱱᱤ ᱦᱚᱸ ᱩᱱᱤ ᱢᱤᱫᱴᱮᱱ ᱦᱟᱲᱟᱢᱮ ᱯᱟᱸᱡᱟ ᱵᱟᱲᱟ ᱠᱮᱫᱮᱭᱟ᱾ ᱟᱪᱪᱷᱟ᱾ ᱩᱱᱤ ᱵᱷᱟᱣ ᱜᱮ ᱵᱟᱭ ᱮᱢᱟ ᱫᱮᱭᱟ, ᱵᱟᱲᱟᱭ ᱠᱮᱜᱼᱟᱢ᱾ ᱜᱚᱞᱚᱱᱤ ᱢᱟ ᱢᱤᱫᱴᱟᱝ ᱠᱚᱲᱟ ᱠᱷᱟᱹᱛᱤᱨ ᱮ ᱜᱩᱡᱩᱜ ᱠᱟᱱ ᱛᱟᱦᱮᱸᱫ ᱫᱚ᱾ ᱦᱳᱭ, ᱚᱸᱰᱮ ᱜᱩᱡᱩᱜ ᱠᱟᱱ ᱛᱟᱦᱮᱸᱫ, ᱚᱱᱟ ᱠᱷᱟᱹᱛᱤᱨ ᱤᱧᱮ ᱥᱟᱵ ᱞᱮᱫᱤᱧᱟ᱾ ᱢᱤᱛᱟᱹᱧ ᱠᱟᱱᱟ, "ᱟᱞᱚᱢ ᱟᱲᱟᱜᱚᱜᱼᱟ, ᱱᱤᱝᱠᱟᱹ ᱜᱮ ᱞᱟᱸᱫᱟ ᱵᱟᱲᱟᱭ ᱢᱮ", ᱵᱟᱲᱟᱭ ᱜᱮᱭᱟ᱾ ᱚᱠᱚᱭ ᱛᱟᱹᱠᱤᱱ ᱠᱟᱱᱟ ᱠᱤᱱ ᱭᱟ? ᱭᱟ, ᱟᱵᱚ ᱢᱟᱹᱭ ᱞᱮᱠᱟ ᱧᱮᱞᱮ ᱠᱟᱱ ᱫᱚ᱾ ᱮ ᱵᱷᱟᱹᱭ, ᱭᱟ, ᱥᱟᱹᱨᱤ ᱜᱮ ᱟᱵᱚ ᱢᱟᱹᱭ ᱞᱩᱛᱩᱨ ᱞᱮᱠᱟ ᱜᱮ ᱯᱩᱨᱟᱹ ᱧᱮᱞᱮ ᱚᱱᱟ ᱢᱟ᱾ ᱱᱟᱹᱭ ᱫᱚ ᱚᱠᱚᱭ ᱠᱟᱱᱟ ᱱᱟᱹᱭ? ᱭᱟ, ᱚᱠᱚᱭ ᱯᱩᱴᱨᱩ ᱠᱟᱱᱟᱭ ᱛᱚ? ᱪᱚᱞᱚ ᱥᱮ, ᱪᱚᱞᱚ ᱥᱮ, ᱪᱚᱞᱚ᱾ ᱪᱚᱞᱚ, ᱪᱚᱞᱚ ᱥᱮ, ᱪᱚᱞᱚ ᱥᱮ, ᱥᱩᱨ ᱵᱚ ᱪᱟᱞᱟᱣ ᱞᱮᱱ ᱜᱮ᱾ ᱢᱟᱹᱭ, ᱪᱮᱫ ᱮᱢ ᱪᱤᱠᱟᱹᱭᱟ ᱱᱚᱰᱮ ᱫᱚ? ᱱᱚᱰᱮ ᱪᱮᱫ ᱮᱢ ᱪᱤᱠᱟᱹᱭᱟ? ᱟᱢ ᱚᱠᱚᱭ, ᱱᱩᱭ ᱫᱚ ᱚᱠᱚᱭ ᱭᱟ? ᱥᱟᱵ, ᱥᱟᱵ᱾ ᱟᱵᱮᱱ? ᱚᱠᱟ ᱨᱮ, ᱚᱠᱟ ᱨᱮ? ᱭᱟ, ᱦᱟᱯᱮ, ᱦᱟᱯᱮ, ᱠᱟᱛᱷᱟ ᱟᱸᱡᱚᱢ ᱞᱮᱯᱮ᱾ ᱠᱟᱛᱷᱟ ᱵᱩᱡᱷᱟᱹᱣ ᱵᱤᱱ, ᱟᱲᱟᱜ ᱤᱧ ᱞᱮᱵᱤᱱ᱾ ᱪᱮᱫ ᱠᱟᱛᱷᱟᱭ ᱵᱩᱡᱷᱟᱹᱣᱟ? ᱟᱢ ᱟᱲᱟᱜ ᱞᱮᱠᱷᱟᱱ ᱦᱟᱱᱛᱮᱢ ᱫᱟᱹᱲ ᱜᱚᱫ ᱠᱟᱜᱼᱟ ᱱᱟᱦᱟᱜ᱾ ᱢᱚᱴᱮ ᱟᱞᱚᱢ ᱟᱲᱟᱜ ᱮᱭᱟ᱾ ᱦᱟᱱᱛᱮᱧ ᱫᱟᱹᱲᱟ᱾ ᱟᱲᱟᱜ ᱤᱧ ᱞᱮᱵᱤᱱ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱥᱮ ᱵᱟᱝ, ᱦᱮᱸ? ᱪᱮᱫ ᱭᱟ, ᱦᱳᱭ, ᱫᱷᱚᱢᱠᱟᱣ ᱛᱟᱢ? ᱤᱧ ᱟᱯᱮᱭᱟᱜ ᱠᱟᱛᱷᱟ ᱵᱮᱥ ᱠᱚᱧ ᱵᱟᱲᱟᱭᱟ᱾ ᱟᱯᱮ ᱫᱚ ᱯᱟᱹᱣᱨᱟᱹ ᱧᱩ ᱠᱚ ᱵᱟᱯᱮ ᱧᱟᱢ ᱛᱮ, ᱱᱚᱜᱼᱚ ᱱᱚᱝᱠᱟ ᱰᱟᱹᱦᱤ ᱠᱚᱨᱮ ᱚᱠᱚᱭ ᱠᱚᱠᱚ ᱧᱟᱯᱟᱢ ᱟᱠᱚ, ᱫᱩᱞᱟᱹᱲ ᱟᱠᱚ, ᱩᱱᱠᱩ ᱠᱚᱯᱮ ᱰᱤᱥᱴᱟᱵ ᱟᱹᱪᱩᱨ ᱠᱚᱣᱟ᱾ ᱪᱮᱫ ᱯᱟᱹᱣᱨᱟᱹ ᱧᱩᱭᱟ? ᱦᱮᱸ? ᱟᱨ ᱯᱟᱹᱣᱨᱟᱹ ᱧᱩ᱾ ᱪᱮᱫ? ᱪᱮᱫ ᱟᱫᱚ ᱟᱢᱮᱢ ᱮᱢᱟ ᱞᱮᱭᱟ ᱪᱮᱫ ᱪᱚᱝ ᱦᱟᱸᱜ ᱯᱟᱹᱣᱨᱟᱹ ᱫᱚ? ᱦᱮᱸ, ᱯᱟᱹᱣᱨᱟᱹ ᱧᱮᱞ ᱵᱤᱱ᱾ ᱭᱟ, ᱛᱤᱱᱟᱹᱜ ᱮᱢ ᱥᱟᱢᱵᱟᱣ ᱠᱟᱜᱼᱟ ᱭᱟ? ᱛᱤᱱᱟᱹᱜ ᱫᱤᱢᱟᱜ ᱵᱚᱞᱟ ᱠᱷᱟᱲᱟ ᱠᱟᱱᱟᱢ, ᱦᱮᱸ? ᱧᱮᱞ ᱵᱤᱱ᱾ ᱦᱟᱛᱮ ᱞᱮ ᱢᱮᱥᱮ᱾ ᱟᱨ ᱦᱟᱛᱮ ᱟᱬᱜᱚ ᱞᱮᱢ ᱢᱮᱥᱮ᱾ ᱵᱤᱴᱤ, ᱟᱢ ᱟᱬᱜᱚᱱ ᱛᱟᱞᱟᱝ ᱢᱮᱥᱮ᱾ ᱟᱬᱜᱚᱱ ᱢᱮ᱾ ᱟᱨ ᱪᱮᱛᱟᱱ ᱨᱮ ᱪᱚᱜᱟ ᱟᱠᱟᱱ ᱫᱚ ᱩᱱᱤ ᱫᱚ ᱵᱟᱵᱟ᱾ ᱧᱮᱞ ᱵᱤᱱ᱾ ᱟᱬᱜᱚᱱ ᱢᱮ᱾ ᱫᱟᱫᱟ ᱥᱮ ᱤᱭᱟᱹ ᱵᱤᱱ ᱦᱩᱭᱩᱜᱼᱟ, ᱠᱟᱠᱟ ᱵᱤᱱ ᱦᱩᱭᱩᱜᱼᱟ, ᱧᱮᱞ ᱵᱤᱱ᱾ ᱩᱱᱤ ᱫᱚ, ᱩᱱᱤ ᱥᱟᱶ ᱪᱮᱫ, ᱩᱱᱤ ᱪᱮᱫ ᱦᱚᱸ ᱟᱞᱚᱯᱮ ᱢᱮᱛᱟᱭᱟ, ᱡᱟᱦᱟᱸ ᱨᱚᱯᱚᱲ ᱨᱮᱱᱟᱜ ᱢᱮᱱᱟᱜᱼᱟ, ᱤᱧ ᱥᱟᱶ ᱨᱚᱯᱚᱲ ᱯᱮ᱾ ᱩᱱᱤ ᱫᱚ ᱪᱤᱞᱤ ᱦᱩᱭᱩᱜ ᱛᱟᱢᱟ ᱭᱟ? ᱪᱤᱞᱤ ᱦᱩᱭᱩᱜ ᱛᱤᱧᱟ ᱵᱟ? ᱱᱩᱭ ᱫᱚ ᱫᱩᱞᱟᱹᱲ, ᱵᱟᱝ, ᱢᱟᱱᱮ, ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱢᱟᱱᱮ, ᱢᱤᱥᱨᱟ ᱦᱩᱭᱩᱜ ᱛᱤᱧᱟ᱾ ᱤᱧ ᱫᱚ ᱟᱡ ᱫᱟᱫᱟ ᱠᱟᱹᱱᱟᱹᱧ᱾ ᱪᱤᱞᱤ ᱢᱤᱥᱨᱟ? ᱭᱟ, ᱢᱤᱥᱨᱟ ᱛᱟᱢ, ᱟᱨ ᱢᱤᱥᱨᱟ ᱛᱟᱢ ᱥᱟᱶ ᱱᱚᱝᱠᱟ ᱫᱩᱲᱩᱵ ᱠᱟᱛᱮ, ᱢᱟᱱᱮ, ᱛᱟᱨᱮ ᱨᱮ ᱛᱤ ᱮᱢ ᱠᱟᱛᱮ, ᱯᱩᱨᱟᱹ ᱡᱚᱯᱚᱨ ᱡᱚᱞᱚ ᱫᱩᱲᱩᱵ ᱠᱟᱛᱮ ᱨᱚᱯᱚᱲᱟ ᱵᱟ? ᱦᱮᱸ? ᱧᱮᱞ ᱵᱤᱱ, ᱤᱧᱤᱧ ᱢᱤᱥᱨᱟ ᱠᱟᱱᱟ, ᱤᱧ ᱜᱟᱛᱮ ᱟᱛᱮᱧ ᱫᱩᱲᱩᱵ ᱮᱱ ᱥᱮ ᱜᱤᱛᱤᱡ ᱠᱟᱛᱮ? ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱵᱟᱝᱟ, ᱵᱟᱝᱟ᱾ ᱱᱚᱝᱠᱟ ᱫᱚ ᱪᱤᱞᱤ ᱢᱤᱥᱨᱟ ᱥᱟᱶ ᱠᱚ ᱨᱚᱯᱚᱲ ᱠᱟᱱᱟ, ᱦᱮᱸ? ᱦᱮᱸ᱾ ᱭᱟ, ᱟᱞᱮ ᱠᱚᱫᱚ ᱞᱮ ᱪᱤᱞᱤ ᱠᱟᱱᱟ? ᱱᱩᱭ ᱧᱮᱞᱮ ᱢᱮ, ᱱᱩᱭ ᱫᱚ ᱚᱠᱚᱭ ᱠᱟᱱᱟᱭ? ᱮ ᱪᱟᱱᱴᱩ, ᱱᱩᱠᱩ ᱫᱚ ᱥᱟᱹᱨᱤ ᱥᱟᱹᱨᱤ ᱤᱧ ᱫᱟᱫᱟ ᱛᱟᱠᱚ᱾ ᱦᱮᱸ, ᱟᱞᱮ ᱪᱤᱞᱤ ᱞᱮᱠᱟᱢ ᱧᱮᱞ ᱠᱟᱜ ᱞᱮᱭᱟ? ᱟᱢ ᱡᱩᱫᱤ ᱫᱟᱫᱟ ᱠᱟᱱᱟᱢ, ᱟᱞᱮ ᱫᱚ ᱪᱤᱞᱤᱭᱟ? ᱭᱟ, ᱟᱢ ᱡᱩᱫᱤ ᱫᱟᱫᱟ, ᱟᱞᱮ ᱫᱚ ᱪᱤᱞᱤᱭᱟ? No, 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 no.